ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱚ, ᱧᱮᱞ ᱫᱟᱲᱮᱭᱟᱜ ᱠᱟᱱ ᱛᱮ ᱯᱮ, ᱵᱩᱡᱽ ᱫᱟᱲᱮᱭᱟᱜ ᱠᱟᱱᱟ ᱯᱮ, ᱯᱩᱨᱟᱹ ᱨᱟᱵᱟᱝ ᱨᱮ ᱢᱮᱱᱟᱜ ᱞᱤᱧᱟ ᱟᱨ ᱮᱠᱫᱚᱢ ᱥᱮᱛᱟᱜ ᱥᱮᱛᱟᱜ ᱵᱮᱨᱮᱫ ᱠᱟᱛᱮ ᱜᱮ᱾ ᱦᱳᱭ, ᱮᱠᱪᱩᱭᱮᱞᱤ ᱢᱤᱫᱴᱤᱡ ᱡᱤᱱᱤᱥ ᱦᱩᱭ ᱟᱠᱟᱱᱟ, ᱠᱟᱹᱴᱤᱡ ᱪᱩᱞᱩᱝ ᱠᱷᱟᱹᱞᱤ ᱱᱩᱭ ᱴᱚᱠᱟᱭ ᱠᱟᱹᱱᱟᱹᱧ, ᱟᱹᱞᱤᱧᱟᱜ ᱟᱱᱤᱵᱷᱟᱨᱥᱟᱨᱤ ᱦᱚᱸ ᱨᱟᱵᱟᱝ ᱫᱤᱱ ᱧᱩᱨ ᱟᱠᱟᱱᱟ᱾ ᱟᱹᱰᱤ ᱪᱚᱨᱚᱠ ᱫᱟᱫᱟ ᱛᱟᱠᱚ ᱰᱮᱴ ᱯᱷᱤᱠᱥ ᱞᱮᱜᱼᱟ ᱠᱚ, ᱛᱟᱠᱤ ᱢᱟᱱᱮ ᱪᱮᱫ ᱞᱟᱹᱭ ᱜᱮᱭᱟ ᱠᱚ, ᱢᱟᱱᱮ ᱵᱮᱥ, ᱢᱟᱱᱮ ᱡᱟᱦᱟᱸ ᱨᱮᱜᱮ ᱪᱟᱞᱟᱜ ᱟᱹᱞᱤᱧ, ᱮᱴᱞᱤᱥᱴ ᱣᱤᱱᱴᱟᱨ ᱢᱟ ᱛᱟᱦᱮᱸ ᱠᱚᱜᱼᱟ ᱱᱚᱣᱟ ᱥᱤᱡᱤᱱ ᱨᱮ᱾ ᱦᱮᱸ᱾ ᱛᱚ ᱚᱱᱟ ᱠᱷᱟᱹᱛᱤᱨ ᱛᱮ ᱟᱫᱚ ᱠᱚᱢᱯᱷᱚᱨᱴᱮᱵᱚᱞ, ᱢᱟᱱᱮ ᱟᱱᱠᱚᱢᱯᱷᱚᱨᱴᱮᱵᱚᱞ ᱵᱟᱝ ᱵᱩᱡᱷᱟᱹᱜ ᱜᱮᱭᱟ ᱡᱟᱦᱟᱸ ᱨᱮᱜᱮ ᱪᱟᱞᱟᱣ ᱞᱮᱠᱷᱟᱱ ᱨᱟᱵᱟᱝ ᱨᱟᱵᱟᱝ᱾ ᱟᱨ ᱵᱟᱠᱷᱟᱱ ᱩᱫᱽᱜᱟᱹᱨ ᱫᱤᱱ ᱡᱩᱫᱤ ᱟᱱᱤᱵᱷᱟᱨᱥᱟᱨᱤ ᱛᱟᱦᱮᱸ ᱠᱚᱜᱼᱟ, ᱵᱟᱵᱟᱨᱮ᱾ ᱚ, ᱛᱮᱦᱮᱧ ᱢᱟ ᱟᱱᱤᱵᱷᱟᱨᱥᱟᱨᱤ, ᱦᱮᱯᱤ ᱟᱱᱤᱵᱷᱟᱨᱥᱟᱨᱤ᱾ ᱚ, ᱞᱟᱴᱷᱟ ᱠᱤ᱾ ᱟᱨ ᱱᱤᱛᱚᱜ ᱫᱚ ᱠᱟᱹᱴᱤᱡ ᱪᱩᱞᱩᱝ ᱥᱮᱱᱚᱜ ᱠᱟᱱᱟᱞᱤᱧ ᱱᱟᱦᱟᱜ ᱚᱱᱟ ᱵᱤᱪ ᱥᱮᱱ᱾ ᱠᱟᱹᱴᱤᱡ ᱪᱩᱞᱩᱝ ᱱᱩᱭᱟᱜ ᱯᱷᱳᱴᱳ ᱥᱩᱴ ᱛᱟᱹᱧ, ᱚᱱᱟ ᱠᱷᱟᱹᱛᱤᱨ ᱛᱮᱜᱮ ᱦᱚᱦᱚ ᱟᱹᱜᱩ ᱠᱤᱫᱤᱧ᱾ ᱦᱮᱸ, ᱤᱧ ᱢᱟ ᱡᱟᱹᱯᱤᱫ ᱞᱮᱭᱟᱹᱧ ᱟᱨ ᱱᱚᱣᱟ ᱨᱟᱵᱟᱝ ᱨᱮ ᱢᱟᱱᱮ ᱵᱮᱨᱮᱫ ᱦᱚᱸ ᱵᱟᱝ ᱵᱮᱨᱮᱫ ᱫᱟᱲᱮᱭᱟᱜ ᱠᱟᱱ ᱛᱟᱦᱮᱱᱤᱧ᱾ ᱛᱚ ᱱᱩᱭ ᱜᱮ ᱞᱟᱹᱭ ᱠᱮᱜᱼᱟᱭ ᱡᱮ ᱵᱟᱝᱟ, ᱵᱮᱨᱮᱫ ᱢᱮ᱾ ᱟᱨ ᱚ ᱦᱚ, ᱫᱮᱠᱷᱟᱭ ᱯᱮ, ᱱᱚᱰᱮ ᱜᱮ ᱯᱷᱳᱴᱳ ᱥᱩᱴ ᱟᱹᱞᱤᱧ᱾ ᱚᱠᱟᱨᱮ ᱫᱟᱬᱟᱱ ᱦᱮᱡ ᱠᱟᱱᱟᱞᱤᱧ, ᱚᱸᱰᱮᱱᱟᱜ ᱱᱤᱥᱟᱱᱤ ᱢᱟ ᱫᱚᱦᱚ ᱦᱩᱭᱩᱜᱼᱟ᱾ ᱛᱚ ᱱᱚᱜᱼᱚᱭ, I love ᱰᱩᱵᱞᱟᱜᱩᱲᱤ᱾ ᱢᱤᱫᱴᱤᱡ ᱡᱤᱱᱤᱥ ᱠᱟᱛᱷᱟ ᱞᱟᱹᱭᱟᱯᱮᱧ, ᱟᱞᱚᱯᱮ ᱞᱟᱸᱫᱟᱭᱟ ᱚᱠᱚᱭ ᱦᱚᱸ᱾ ᱢᱟᱱᱮ ᱱᱩᱭ ᱦᱚᱲ, ᱢᱟᱱᱮ 8ᱴᱟ ᱵᱟᱠᱷᱟᱱ ᱵᱟᱭ ᱵᱮᱨᱮᱫ ᱦᱚᱲ, ᱟᱨ ᱛᱮᱦᱮᱧ ᱵᱟᱵᱟ, 6ᱴᱟ ᱨᱮ ᱵᱮᱨᱮᱫ ᱠᱟᱛᱮ, "ᱮ ᱥᱳᱱᱟ, ᱮ ᱥᱳᱱᱟ", ᱤᱥ, ᱱᱩᱠᱩ ᱜᱮ ᱦᱤᱯᱳᱠᱨᱮᱥᱤ ᱢᱮᱛᱟ ᱠᱚᱣᱟ ᱠᱚ᱾ ᱫᱟᱜ ᱫᱚ ᱦᱮᱡ ᱟᱠᱟᱱᱟ, ᱟᱨ ᱱᱤᱛᱚᱜ ᱧᱮᱞ ᱯᱮ ᱛᱤᱱᱟᱹᱜ ᱪᱚᱨᱚᱠ᱾ ᱳ ᱵᱟᱵᱟ, ᱫᱟᱜ ᱫᱚ ᱟᱢ ᱞᱟᱹᱜᱤᱫ ᱛᱟᱺᱜᱤ ᱢᱮ ᱥᱮ᱾ ᱦᱚᱞᱟ ᱠᱷᱚᱱ ᱫᱚ ᱥᱩᱨ ᱜᱮᱭᱟ ᱠᱟᱹᱴᱤᱡ᱾ ᱦᱳᱭ, ᱥᱮᱛᱟᱜ ᱨᱮ ᱦᱮᱡ ᱞᱮᱠᱷᱟᱱ ᱛᱚ᱾ ᱳᱦᱳ, ᱟᱹᱰᱤ ᱪᱚᱨᱚᱠ ᱫᱚ᱾ ᱯᱩᱨᱟᱹ ᱚᱠᱚᱭ ᱦᱚᱸ ᱵᱟᱹᱪᱩᱜ ᱠᱚᱣᱟ, ᱠᱷᱟᱹᱞᱤ ᱟᱹᱞᱤᱧ ᱜᱮ ᱟᱨ ᱡᱚᱛᱚ ᱦᱟᱹᱠᱩ ᱥᱟᱵ ᱦᱚᱲ᱾ ᱦᱚᱞᱟ ᱨᱮᱱᱟᱜ ᱱᱟᱡᱟᱨᱟ ᱧᱮᱞ ᱞᱮᱭᱟ ᱯᱮ, ᱱᱤᱛᱚᱜ ᱢᱟ ᱧᱩᱛ ᱜᱮ ᱧᱮᱞᱚᱜ ᱠᱟᱱᱟ᱾ ᱦᱚᱞᱟ ᱨᱮᱱᱟᱜ ᱱᱟᱡᱟᱨᱟ ᱧᱮᱞ ᱞᱮᱭᱟ ᱯᱮ, ᱯᱩᱨᱟᱹ ᱦᱚᱲ ᱠᱮᱡ ᱠᱚᱡ ᱠᱮᱡ ᱠᱚᱡ ᱛᱟᱦᱮᱸ ᱞᱮᱱᱟ ᱠᱚ᱾ ᱛᱮᱦᱮᱧ ᱯᱩᱨᱟᱹ ᱵᱤᱪ ᱯᱷᱟᱸᱠᱟ, ᱚᱠᱚᱭ ᱦᱚᱸ ᱵᱟᱹᱱᱩᱜ ᱠᱚᱣᱟ᱾ ᱢᱤᱫ ᱦᱚᱲ ᱵᱟᱨ ᱦᱚᱲ ᱠᱚ ᱢᱮᱱᱟᱜ ᱠᱚᱣᱟ᱾ ᱟᱨ ᱟᱹᱞᱤᱧ ᱪᱟᱞᱟᱜ ᱠᱟᱱᱟᱞᱤᱧ ᱠᱟᱹᱴᱤᱡ ᱪᱩᱞᱩᱝ ᱥᱟᱺᱜᱤᱧ ᱛᱮ, ᱫᱟᱜ ᱥᱮᱱ ᱪᱟᱞᱟᱜ ᱥᱟᱱᱟᱧ ᱠᱟᱱᱟ᱾ ᱦᱚᱞᱟ ᱠᱷᱚᱱ ᱫᱟᱜ ᱵᱟᱝ ᱧᱟᱢ ᱟᱠᱟᱱᱟ᱾ ᱟᱨ ᱛᱮᱦᱮᱧ ᱦᱚᱸ ᱟᱨ ᱠᱟᱹᱴᱤᱡ ᱥᱩᱨ ᱦᱮᱡ ᱞᱮᱠᱷᱟᱱ ᱵᱮᱥ ᱠᱚᱜᱼᱟ, ᱦᱚᱭᱛᱳ ᱯᱚᱨᱮ ᱛᱮ ᱦᱤᱡᱩᱜᱼᱟ ᱟᱨ ᱵᱟᱝᱠᱷᱟᱱ ᱦᱮᱡ ᱠᱟᱛᱮ ᱪᱟᱞᱟᱜ ᱵᱟᱝ, ᱪᱟᱞᱟᱣᱮᱱᱟ᱾ ଆଉ ପାଣି ଆସିବନି ନା? କେତେବେଳକୁ ତଥାପି? 10ଟା 11ଟା ନା? ᱦᱚᱸ, ᱦᱚᱸ, 10ᱴᱟ 11ᱴᱟ ᱦᱩᱭ ᱞᱮᱠᱷᱟᱱ ᱦᱚᱸ ᱴᱷᱤᱠ ᱜᱮᱭᱟ᱾ 10ᱴᱟ 11ᱴᱟ ᱛᱮ ᱫᱟᱜ ᱦᱤᱡᱩᱜᱼᱟ ᱥᱮ ᱪᱮᱫ ᱞᱟᱹᱭᱮᱜᱼᱟ ᱠᱚ, ᱛᱚ ᱰᱮᱯᱷᱤᱱᱮᱴᱞᱤ ᱚᱱᱟ ᱴᱟᱭᱤᱢ ᱨᱮ ᱥᱟᱡ ᱥᱟᱯᱲᱟᱣ ᱠᱟᱛᱮ ᱦᱤᱡᱩᱜ ᱟᱹᱞᱤᱧ᱾ ᱠᱤᱱᱛᱩ ᱵᱷᱤᱰᱤᱭᱳ ᱫᱚ ᱱᱤᱛᱚᱜ ᱜᱮ ᱪᱚᱨᱚᱠ ᱵᱩᱡᱩᱜᱼᱟ᱾ ᱦᱚᱸ᱾ ᱡᱚᱛᱚᱴᱟ ᱫᱟᱲᱮᱭᱟᱜ ᱞᱤᱧ ᱱᱤᱛᱚᱜ ᱠᱟᱹᱴᱤᱡ ᱯᱷᱳᱴᱳ ᱯᱷᱳᱴᱳ ᱩᱴᱷᱟᱹᱣ ᱞᱮᱜᱮ ᱞᱤᱧ᱾ ᱱᱟ? ᱦᱳᱭ᱾ ᱣᱟᱣ᱾ ᱱᱤᱛᱚᱜ ᱟᱹᱰᱤ ᱪᱚᱨᱚᱠ ᱧᱮᱞᱚᱜ ᱠᱟᱱᱟ᱾ ᱚᱸᱰᱮ ᱠᱷᱚᱱ ᱵᱮᱲ ᱴᱟ ᱨᱟᱠᱟᱵ ᱮᱱᱟ᱾ ᱢᱮᱱᱠᱷᱟᱱ ᱟᱹᱞᱤᱧ ᱢᱟ ᱠᱟᱹᱴᱤᱡ ᱞᱮᱴ ᱮᱱᱟᱞᱤᱧ᱾ ᱱᱩᱭ ᱫᱚ ᱪᱮᱫ? ᱱᱩᱭ ᱫᱚ ᱡᱷᱚᱛᱚ ᱨᱮᱜᱮ ᱨᱟᱹᱥᱠᱟᱹ᱾ ᱣᱟᱣ, ᱫᱟᱜ ᱦᱮᱡ ᱞᱮᱱᱟ ᱵᱚᱫᱷᱮ᱾ ᱦᱮᱡ ᱫᱚ ᱦᱮᱡ ᱞᱮᱱᱟ᱾ ᱦᱮᱸ? ᱦᱮᱡ ᱠᱟᱛᱮ ᱪᱟᱞᱟᱣ ᱦᱩᱭᱱᱟ᱾ ᱠᱟᱨᱚᱱ ᱱᱚᱣᱟ ᱧᱮᱞ ᱢᱮ ᱪᱮᱠᱟ ᱞᱚᱦᱚᱫ ᱧᱮᱞᱚᱜ ᱠᱟᱱᱟ, ᱦᱚᱞᱟ ᱱᱚᱝᱠᱟ ᱞᱚᱦᱚᱫ ᱵᱟᱝ ᱛᱟᱦᱮᱸ ᱞᱮᱱᱟ᱾ ᱴᱷᱤᱠ, ᱴᱷᱤᱠ, ᱴᱷᱤᱠ᱾ ᱱᱟ? ᱦᱮᱡ ᱫᱚ ᱦᱮᱡ ᱟᱠᱟᱱᱟ, ᱢᱟᱱᱮ ᱟᱨ ᱢᱤᱫ ᱡᱚᱠᱷᱟ ᱦᱤᱡᱩᱜᱼᱟ ᱥᱮ ᱪᱮᱫ ᱞᱟᱹᱭᱮᱜᱼᱟ ᱠᱚ 10ᱴᱟ 11ᱴᱟ ᱛᱮ᱾ ᱟᱹᱭᱩᱵ ᱵᱮᱲᱟ ᱦᱮᱡ ᱞᱮᱱᱟ ᱵᱚᱫᱷᱮ, ᱚᱱᱟ ᱡᱩᱣᱟᱨᱚ ᱞᱟᱹᱭ ᱜᱮᱭᱟ ᱠᱚ ᱢᱤᱫᱴᱤᱡ, ᱟᱞᱮ ᱩᱲᱤᱭᱟᱹ ᱛᱮ ᱡᱩᱣᱟᱨᱚ ᱞᱟᱹᱭ ᱜᱮᱭᱟ ᱠᱚ, ᱛᱚ ᱚᱱᱟ ᱦᱤᱡᱩᱜ ᱜᱮᱭᱟ, ᱵᱟᱲᱟ ᱦᱤᱡᱩᱜ ᱜᱮᱭᱟ᱾ ᱛᱚ ᱟᱨ ᱢᱤᱫ ᱡᱚᱠᱷᱟ ᱥᱟᱡ ᱥᱟᱯᱲᱟᱣ ᱠᱟᱛᱮ ᱱᱤᱛᱚᱜ ᱪᱟᱞᱟᱜ ᱟᱹᱞᱤᱧ ᱱᱟᱦᱟᱜ, ᱨᱩᱣᱟᱹᱲ ᱵᱟᱲᱟ ᱠᱟᱛᱮ, ᱵᱨᱟᱥ ᱵᱟᱲᱟ ᱠᱟᱛᱮ, ᱡᱚᱢ ᱵᱟᱲᱟ ᱠᱟᱛᱮ, ᱛᱩᱯᱩ ᱵᱟᱲᱟ ᱠᱟᱛᱮ᱾ ᱛᱩᱯᱩ ᱵᱟᱲᱟ ᱫᱚ ᱵᱟᱝᱟ, ᱰᱮᱨᱤᱭᱟᱞᱟᱝ᱾ ᱛᱩᱯᱩ ᱫᱚ ᱵᱟᱝᱟ, ᱰᱮᱨᱤᱭᱟᱞᱟᱝ᱾ ᱱᱤᱛᱚᱜ ᱨᱟᱵᱟᱝ ᱨᱮ ᱪᱮᱫᱟᱜ ᱜᱤᱨᱡᱟᱹᱨ ᱠᱚ ᱵᱟᱹᱪᱩᱜ, ᱪᱮᱫᱟᱜ ᱛᱩᱯᱩᱱᱟᱞᱟᱝ ᱱᱤᱛᱚᱜ? ᱟᱪᱪᱷᱟ, ᱟᱪᱪᱷᱟ᱾ ᱛᱩᱯᱩ ᱵᱟᱲᱟ ᱠᱟᱛᱮ, ᱟᱢ ᱪᱚᱠᱚᱨ ᱨᱮ᱾ ᱢᱟᱱᱮ ᱯᱷᱨᱮᱥ ᱵᱟᱲᱟ ᱠᱟᱛᱮ, ᱡᱚᱢ ᱵᱟᱲᱟ ᱠᱟᱛᱮ ᱱᱟᱦᱟᱜ ᱦᱤᱡᱩᱜ ᱟᱹᱞᱤᱧ᱾ ᱠᱟᱹᱴᱤᱡ ᱪᱩᱞᱩᱝ ᱵᱷᱤᱰᱤᱭᱳ ᱠᱚ ᱥᱩᱴ ᱢᱮᱱᱟᱜᱼᱟ, ᱨᱟᱵᱟᱝ ᱫᱤᱱ ᱛᱚ ᱡᱟᱹᱥᱛᱤ ᱴᱮᱱᱥᱚᱱ ᱵᱟᱹᱪᱩᱜ, 10ᱴᱟ 11ᱴᱟ ᱛᱮ ᱟᱨᱟᱢ ᱥᱮ ᱠᱤᱪᱷᱩ ᱥᱩᱴ ᱫᱚᱦᱚ ᱠᱟᱜ ᱞᱤᱧ, ᱵᱷᱟᱹᱵᱤ ᱠᱟᱜ ᱞᱤᱧ ᱥᱩᱴ ᱟᱹᱞᱤᱧ, ᱠᱤᱱᱛᱩ ᱦᱮᱡ ᱯᱚᱨᱮ ᱪᱮᱫᱟᱜ ᱪᱚᱝ ᱵᱟᱝ ᱦᱩᱭᱩᱜ ᱜᱮ ᱛᱟᱹᱞᱤᱧᱟ᱾ ᱛᱚ ᱫᱮᱠᱷᱤ ᱪᱮᱫ ᱜᱮ ᱫᱟᱲᱮᱭᱟᱜᱼᱟ ᱞᱤᱧ ᱮᱠᱪᱩᱭᱮᱞᱤ ᱟᱨ ᱢᱤᱫ ᱦᱚᱲ ᱫᱚᱨᱠᱟᱨ᱾ ᱦᱳᱭ, ᱦᱳᱭ᱾ ᱟᱹᱞᱤᱧᱟᱜ ᱡᱮᱢᱛᱤ ᱛᱷᱤᱢ ᱠᱚᱱᱴᱮᱱᱴ ᱠᱤ ᱠᱟᱯᱚᱞ ᱠᱚᱱᱴᱮᱱᱴ ᱮᱠᱞᱟ ᱨᱮᱫᱚ ᱵᱟᱝ ᱦᱩᱭᱩᱜ ᱠᱟᱱ ᱛᱟᱹᱞᱤᱧᱟ ᱥᱮ᱾ ᱠᱮᱢᱮᱨᱟᱢᱮᱱ ᱜᱮ ᱵᱟᱝ ᱛᱟᱦᱮᱱ ᱠᱟᱱᱟ᱾ ᱵᱷᱟᱹᱵᱤᱭᱟᱹᱧ ᱢᱤᱫ ᱦᱚᱲ ᱫᱚᱦᱚᱭᱟᱹᱧ, ᱚᱠᱚᱭ ᱨᱟᱹᱡᱤᱜ ᱠᱟᱱᱟ ᱯᱮ ᱠᱚᱢᱮᱱᱴ ᱨᱮ ᱞᱟᱹᱭ ᱛᱟᱵᱚᱱ ᱯᱮ᱾ ᱥᱩᱨ ᱥᱩᱨ ᱨᱮ ᱚᱠᱚᱭ ᱢᱮᱱᱟᱜ ᱯᱮᱭᱟ ᱵᱟᱞᱮᱥᱚᱨ ᱨᱮ? ᱦᱳᱭ᱾ ᱛᱚ ᱱᱟᱡᱟᱨᱟ ᱠᱤᱱᱛᱩ ᱟᱹᱰᱤ ᱪᱚᱨᱚᱠ, ᱢᱟᱱᱮ ᱱᱚᱰᱮ ᱦᱮᱡ ᱠᱟᱛᱮ ᱠᱷᱟᱹᱞᱤ ᱢᱤᱫᱴᱤᱡ ᱪᱤᱭᱟᱨ ᱵᱮᱵᱚᱥᱛᱷᱟ ᱞᱮᱠᱷᱟᱱ ᱵᱟᱥ᱾ ᱟᱹᱰᱤ ᱪᱚᱨᱚᱠ ᱠᱚᱜᱼᱟ᱾ ᱦᱟ, ᱢᱟᱱᱮ ᱦᱚᱲ ᱦᱚᱸ ᱚᱸᱰᱮ ᱧᱮᱞᱚᱜ ᱠᱟᱱᱟ ᱠᱚ ᱫᱩᱲᱩᱵ ᱠᱟᱛᱮ᱾ ᱦᱳᱭ, ᱠᱤᱪᱷᱩ ᱦᱟᱲᱟᱢ ᱵᱩᱰᱷᱤ ᱠᱚ ᱦᱚᱭᱛᱳ ᱦᱮᱡ ᱠᱟᱱᱟ ᱠᱚ, ᱵᱟᱝᱠᱷᱟᱱ ᱯᱩᱨᱟᱹ ᱯᱷᱟᱸᱠᱟ ᱜᱮ᱾ ᱦᱳᱭ᱾ ᱚᱠᱚᱭ ᱦᱚᱸ ᱵᱟᱹᱱᱩᱜ ᱠᱚᱣᱟ, ᱧᱮᱞ ᱢᱮ᱾ ᱣᱟᱣ, ᱢᱟᱱᱮ ᱵᱟᱞᱮᱥᱚᱨ ᱨᱮᱦᱚᱸ ᱡᱮ ᱩᱱᱟᱹᱜ ᱪᱚᱨᱚᱠ ᱪᱚᱨᱚᱠ ᱵᱤᱪ ᱢᱮᱱᱟᱜᱼᱟ, ᱵᱟᱰᱟᱭ ᱦᱚᱸ ᱵᱟᱵᱚᱱ ᱵᱟᱰᱟᱭᱟ᱾ ᱱᱟ? ᱦᱳᱭ᱾ ᱪᱚᱞᱚ, ᱮᱛᱚᱦᱚᱵ ᱢᱮ, ᱦᱮᱸ᱾ ᱱᱚᱰᱮ ᱢᱤᱫᱴᱟᱝ ᱡᱤᱱᱤᱥ ᱵᱮᱥ ᱧᱮᱞ ᱠᱮᱜᱼᱟᱹᱧ ᱡᱮ ᱫᱟᱜ ᱢᱟᱱᱮ ᱛᱟᱦᱮᱱ ᱜᱮᱭᱟ᱾ ᱪᱟᱸᱫᱤᱯᱩᱨ ᱞᱮᱠᱟ ᱯᱩᱨᱟᱹ ᱨᱚᱦᱚᱲ ᱦᱚᱸ ᱵᱟᱝᱟ᱾ ᱦᱚᱞᱟ ᱫᱚ ᱵᱷᱟᱹᱵᱤ ᱞᱮᱜᱼᱟ ᱞᱤᱧ ᱡᱮ ᱫᱟᱜ ᱢᱟᱱᱮ ᱵᱟᱝ ᱛᱟᱦᱮᱱ ᱠᱟᱱᱟ, ᱟᱫᱚ ᱞᱚᱥ ᱞᱮᱠᱟ ᱵᱩᱡᱷᱟᱹᱣ ᱠᱮᱜᱼᱟ ᱞᱤᱧ᱾ ᱛᱮᱦᱮᱧ ᱱᱤᱛᱚᱜ ᱧᱮᱞ ᱠᱮᱜᱼᱟ ᱞᱤᱧ ᱥᱮᱛᱟᱜ ᱥᱮᱛᱟᱜ ᱯᱩᱨᱟᱹ ᱫᱟᱜ ᱦᱤᱡᱩᱜ ᱠᱟᱱᱟ, ᱮᱛᱚ ᱪᱚᱨᱚᱠ ᱵᱩᱡᱷᱟᱹᱜ ᱠᱟᱱᱟ᱾ ᱛᱚ ᱚᱱᱟᱜᱮ ᱫᱮᱠᱷᱟᱭ ᱯᱮ, ᱧᱮᱞ ᱛᱟᱵᱚᱱ ᱯᱮ ᱛᱤᱱᱟᱹᱜ ᱞᱚᱜᱚᱱ ᱦᱤᱡᱩᱜ ᱠᱟᱱᱟ ᱫᱟᱜ᱾ ᱛᱤᱱᱟᱹᱜ ᱠᱚᱢ ᱛᱟᱦᱮᱸ ᱞᱮᱱᱟ, ᱱᱤᱛᱚᱜ ᱜᱮ ᱯᱩᱨᱟᱹ ᱥᱩᱨ ᱛᱮ ᱥᱮᱴᱮᱨ ᱟᱠᱟᱱᱟ, ᱧᱮᱞ ᱛᱟᱵᱚᱱ ᱯᱮ᱾ ᱟᱭᱳ, ᱳ ᱢᱟᱭ ᱜᱚᱰ᱾ ᱧᱮᱞ ᱛᱟᱵᱚᱱ ᱯᱮ ᱛᱤᱱᱟᱹᱜ ᱞᱚᱜᱚᱱ ᱞᱚᱜᱚᱱ ᱥᱮᱴᱮᱨᱚᱜ ᱠᱟᱱᱟ ᱤᱧ ᱴᱷᱮᱱ᱾ ᱤᱧ ᱱᱚᱰᱮ ᱫᱩᱲᱩᱵ ᱟᱠᱟᱱᱟᱹᱧ ᱟᱨ ᱫᱟᱜ ᱯᱩᱨᱟᱹ ᱚᱞᱨᱮᱰᱤ ᱤᱧ ᱴᱷᱮᱱ ᱥᱮᱴᱮᱨ ᱦᱤᱡᱩᱜ ᱠᱟᱱᱟ ᱵᱟᱹᱭ ᱵᱟᱹᱭ ᱛᱮ᱾ ᱧᱮᱞ ᱛᱟᱵᱚᱱ ᱯᱮ, ᱯᱩᱨᱟᱹ ᱥᱮᱴᱮᱨ ᱤᱫᱤᱭᱮᱱᱟ ᱤᱧ ᱴᱷᱮᱱ᱾ ᱛᱚᱵᱮ ᱱᱚᱰᱮᱱᱟᱜ ᱫᱟᱜ ᱫᱚ ᱩᱱᱟᱹᱜ ᱴᱟ ᱯᱷᱟᱨᱪᱟ ᱵᱟᱝ ᱧᱮᱞᱚᱜ ᱠᱟᱱᱟ ᱡᱮ ᱛᱩᱯᱩ ᱜᱟᱱᱚᱜᱼᱟ ᱥᱮ ᱵᱟᱝᱟ᱾ ᱦᱚᱭᱛᱳ ᱠᱤᱪᱷᱩ ᱜᱷᱟᱹᱲᱤᱡ ᱯᱚᱨᱮ ᱦᱚᱭᱛᱳ ᱫᱟᱜ ᱠᱟᱹᱴᱤᱡ ᱯᱷᱟᱨᱪᱟ ᱞᱮᱠᱷᱟᱱ ᱛᱩᱯᱩ ᱜᱟᱱᱚᱜ ᱜᱮᱭᱟ ᱯᱟᱪᱮᱫ᱾ ᱛᱚ ᱱᱚᱜᱼᱚᱭ ᱧᱮᱞ ᱛᱟᱵᱚᱱ ᱯᱮ, ᱟᱨ ᱱᱤᱛᱚᱜ ᱫᱚ ᱯᱩᱨᱟᱹ ᱱᱚᱣᱟ ᱵᱤᱪ ᱯᱩᱨᱟᱹ ᱯᱷᱟᱸᱠᱟ ᱜᱮᱭᱟ, ᱧᱮᱞ ᱛᱟᱵᱚᱱ ᱯᱮ, ᱯᱩᱨᱟᱹ ᱢᱚᱥᱛ᱾ ᱱᱟᱡᱟᱨᱟ ᱢᱟ ᱡᱟᱦᱟᱸ ᱜᱮ ᱛᱟᱦᱮᱸ ᱞᱮᱱᱟ, ᱛᱟᱦᱮᱸ ᱞᱮᱱᱟ᱾ ᱱᱚᱰᱮ ᱚᱠᱚᱭ ᱠᱚᱯᱮ ᱵᱟᱞᱮᱥᱚᱨ ᱵᱤᱥᱚᱭ ᱨᱮ ᱵᱟᱲᱟᱭ ᱜᱮᱭᱟ ᱯᱮ, ᱱᱚᱰᱮ ᱪᱟᱸᱫᱤᱯᱩᱨ ᱠᱤ ᱱᱚᱣᱟ ᱰᱩᱵᱞᱟᱜᱚᱰᱤ ᱠᱤ ᱵᱟᱜᱽᱲᱟ, ᱱᱚᱣᱟ ᱠᱚ ᱵᱤᱪ ᱫᱚ ᱰᱨᱟᱭᱮᱥᱴ ᱵᱤᱪ ᱞᱟᱹᱭ ᱜᱮᱭᱟ ᱠᱚ᱾ ᱠᱤᱱᱛᱩ ᱱᱚᱰᱮ ᱢᱤᱫᱴᱤᱡ ᱟᱹᱰᱤ ᱪᱚᱨᱚᱠ ᱱᱟᱡᱟᱨᱟ ᱛᱟᱦᱮᱱ ᱜᱮᱭᱟ, ᱥᱚᱫᱟ ᱵᱮᱲᱮ ᱫᱚ ᱚᱱᱟ ᱰᱷᱮᱣ ᱠᱤ ᱚᱱᱟ ᱡᱮ ᱫᱚᱨᱭᱟ ᱫᱟᱜ ᱵᱟᱝ ᱛᱟᱦᱮᱱ ᱜᱮᱭᱟ᱾ ᱟᱨ ᱦᱩᱯᱴᱟᱹ ᱜᱮ ᱡᱮᱛᱮ ᱦᱤᱡᱩᱜ ᱜᱮᱭᱟ, ᱢᱟᱱᱮ ᱱᱤᱛᱚᱜ ᱜᱮ ᱱᱚᱣᱟ ᱮᱨᱤᱭᱟ ᱯᱩᱨᱟᱹ ᱨᱚᱦᱚᱲ ᱛᱟᱦᱮᱸ ᱞᱮᱱᱟ᱾ ᱚᱱᱟ ᱡᱮ ᱦᱟᱱᱮ ᱚᱱᱟ ᱰᱚᱸᱜᱟ ᱧᱮᱞ ᱫᱟᱲᱮᱭᱟᱜ ᱠᱟᱱᱟ ᱯᱮ, ᱚᱱᱟ ᱰᱚᱸᱜᱟ ᱯᱩᱨᱟᱹ ᱨᱚᱦᱚᱲ ᱨᱮ ᱛᱟᱦᱮᱸ ᱞᱮᱱᱟ, ᱟᱨ ᱱᱤᱛᱚᱜ ᱯᱩᱨᱟᱹ ᱵᱷᱟᱥᱟᱜ ᱠᱟᱱᱟ᱾ ᱟᱹᱰᱤ ᱪᱚᱨᱚᱠ, ᱢᱟᱱᱮ ᱮ ᱡᱟᱸᱜᱟ, ᱡᱟᱸᱜᱟ᱾ ᱠᱟᱹᱴᱤᱡ ᱠᱷᱟᱱ ᱠᱟᱱᱟ᱾ ᱦᱳᱭ, ᱧᱮᱞ ᱠᱟᱛᱮ ᱢᱚᱡᱟ ᱵᱩᱡᱷᱟᱹᱜᱼᱟ, ᱦᱮᱸ? ᱢᱟᱱᱮ ᱵᱤᱪ ᱨᱮ ᱦᱮᱡ ᱠᱟᱹᱱᱟᱹᱧ ᱟᱨ ᱡᱩᱫᱤ ᱫᱟᱜ ᱜᱮ ᱵᱟᱝ ᱡᱚᱴᱮᱫᱟᱹᱧ, ᱪᱮᱠᱟ ᱵᱩᱡᱷᱟᱹᱜᱼᱟ? ᱵᱩᱡᱷᱟᱹᱣ ᱯᱮ ᱥᱮ? ᱢᱟᱱᱮ ᱟᱞᱮ ᱱᱚᱛᱮ ᱨᱮ ᱱᱚᱝᱠᱟ ᱵᱤᱪ᱾ ᱢᱚᱥᱛ᱾ ᱢᱟᱱᱮ ᱱᱚᱣᱟ ᱯᱩᱨᱟᱹ ᱯᱨᱟᱭᱵᱷᱮᱴ ᱵᱤᱪ ᱞᱟᱹᱭ ᱞᱮᱠᱷᱟᱱ, ᱟᱹᱞᱤᱧ ᱵᱟᱱᱟ ᱦᱚᱲᱟᱜ ᱜᱮ ᱵᱤᱪ, ᱚᱠᱚᱭ ᱵᱟᱹᱱᱩᱜ ᱠᱚᱣᱟ ᱱᱤᱛᱚᱜ ᱫᱚ᱾ ᱱᱟ, ᱧᱮᱞ ᱢᱮ, ᱪᱮᱫ ᱦᱚᱸ ᱵᱟᱹᱱᱩᱜ ᱠᱚᱣᱟ᱾ ᱟᱨ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱯᱩᱨᱟᱹ ᱦᱚᱲ ᱜᱮ ᱦᱚᱲ ᱛᱟᱦᱮᱸ ᱞᱮᱱᱟ ᱠᱚ᱾ ᱮᱠᱪᱩᱭᱮᱞᱤ ᱮᱱ ᱦᱤᱞᱳᱜ ᱫᱚ ᱤᱛᱣᱟᱨ ᱛᱟᱦᱮᱸ ᱞᱮᱱᱟ᱾ ᱤᱛᱩᱵᱟᱨ ᱛᱟᱦᱮᱸ ᱞᱮᱱᱟ᱾ ᱤᱛᱩᱵᱟᱨ, ᱤᱛᱩᱵᱟᱨ ᱛᱟᱦᱮᱸ ᱞᱮᱱᱟ᱾ ᱪᱮᱫᱟᱠᱟᱭ ᱤᱛᱩᱵᱟᱨ? ᱟᱡ ᱵᱟᱵᱟ ᱵᱟᱭ ᱵᱟᱰᱟᱭᱟ᱾ ᱟᱨ ᱛᱮᱦᱮᱧ ᱫᱚ ᱯᱩᱨᱟᱹ ᱯᱷᱟᱸᱠᱟ ᱯᱷᱟᱸᱠᱟ, ᱚᱠᱚᱭ ᱦᱚᱸ ᱵᱟᱹᱪᱩᱜ ᱠᱚᱣᱟ, ᱟᱹᱞᱤᱧ ᱜᱮ ᱵᱟᱨ ᱦᱚᱲ᱾ ᱛᱚ ᱱᱚᱰᱮ ᱠᱟᱹᱴᱤᱡ, ᱦᱚᱞᱟ ᱚᱱᱟ ᱱᱟᱣ ᱡᱮ ᱧᱮᱞᱚᱜ ᱠᱟᱱᱟ ᱚᱸᱰᱮ, ᱧᱮᱞᱚᱜ ᱠᱟᱱᱟ ᱱᱚᱰᱮ? ᱵᱟᱝ ᱧᱮᱞᱚᱜ ᱠᱟᱱᱟ ᱵᱟᱝ? ᱦᱳᱭ, ᱠᱟᱹᱴᱤᱡ ᱪᱩᱞᱩᱝ ᱚᱱᱟ ᱠᱟᱹᱴᱤᱡ᱾ ᱚᱱᱟ ᱫᱷᱟᱹᱵᱤᱡ ᱫᱚ ᱨᱚᱦᱚᱲ ᱛᱟᱦᱮᱸ ᱞᱮᱱᱟ᱾ ᱦᱳᱭ, ᱚᱱᱟ ᱫᱷᱟᱹᱵᱤᱡ ᱪᱮᱫ ᱟᱨᱚ ᱨᱚᱦᱚᱲ ᱛᱟᱦᱮᱸ ᱞᱮᱱᱟ᱾ ᱱᱚᱰᱮ ᱠᱷᱚᱱ ᱚᱞᱢᱳᱥᱴ 1 ᱠᱤᱞᱳᱢᱤᱴᱟᱨ ᱪᱟᱞᱟᱜ, ᱢᱟᱱᱮ ᱨᱚᱦᱚᱲ᱾ ᱦᱤᱡᱩᱜ, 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 ᱦᱤᱡᱩᱜ᱾ ᱢᱟᱢᱟ, ᱵᱚᱦᱚᱛ ᱴᱷᱟᱱᱰᱟ ᱦᱮ᱾ ᱫᱟᱜ ᱵᱟᱹᱭ ᱵᱟᱹᱭ ᱛᱮ ᱵᱟᱲᱦᱟᱣ ᱤᱫᱤᱜ ᱠᱟᱱᱟ, ᱵᱟᱲᱦᱟᱣ ᱤᱫᱤᱜ ᱠᱟᱱᱟ᱾ ᱯᱩᱨᱟᱹ ᱞᱟᱹᱭ ᱞᱮᱠᱷᱟᱱ ᱚᱱᱮ ᱡᱮ ᱚᱫᱟ ᱚᱫᱟ ᱧᱮᱞ ᱫᱟᱲᱮᱭᱟᱜ ᱠᱟᱱᱟ, ᱚᱱᱮ ᱡᱮ ᱦᱮᱸᱫᱮ, ᱚᱱᱮ ᱡᱮ ᱟᱹᱞᱤᱧ ᱵᱮᱜᱽ ᱠᱚ ᱫᱚᱦᱚ ᱟᱠᱟᱫ ᱞᱤᱧ, ᱤᱱᱟᱹᱝ ᱫᱷᱟᱹᱵᱤᱡ ᱫᱟᱜ ᱦᱤᱡᱩᱜᱼᱟ ᱱᱤᱛᱚᱜ᱾ ᱢᱟᱱᱮ ᱵᱟᱹᱭ ᱵᱟᱹᱭ ᱛᱮ ᱱᱚᱣᱟ ᱵᱟᱲᱦᱟᱣ ᱤᱫᱤᱜ ᱠᱟᱱᱟ, ᱧᱮᱞ ᱫᱟᱲᱮᱭᱟᱜᱼᱟ ᱯᱮ᱾ ᱦᱮᱸ, ᱯᱷᱳᱴᱳ ᱠᱚ ᱥᱩᱴ ᱵᱟᱲᱟ ᱠᱟᱛᱮ ᱱᱤᱛᱚᱜ ᱫᱚ ᱢᱚᱱᱮ ᱜᱚᱥᱚ ᱜᱚᱥᱚ ᱠᱟᱛᱮ ᱨᱩᱣᱟᱹᱲ ᱠᱟᱱᱟᱭ᱾ ᱨᱩᱣᱟᱹᱲ ᱢᱟ ᱵᱟᱭ ᱥᱟᱱᱟᱭᱮ ᱠᱟᱱᱟ, ᱮᱜᱮᱨ ᱮᱜᱮᱨ ᱛᱮ ᱤᱫᱤᱭᱮ ᱠᱟᱹᱱᱟᱹᱧ᱾ ᱚᱱᱟ ᱠᱟᱛᱮ ᱠᱚᱭᱚᱜ ᱦᱚᱸ ᱵᱟᱭ ᱠᱚᱭᱚᱜ᱾ ᱫᱟᱜ ᱨᱮ ᱵᱟᱭ ᱪᱟᱞᱟᱣ ᱦᱚᱪᱚ ᱞᱮᱫᱤᱧᱟ, ᱢᱮᱛᱟ ᱠᱤᱧ ᱫᱟᱜ ᱨᱮ ᱠᱟᱹᱴᱤᱡ ᱯᱷᱳᱴᱳ ᱩᱴᱷᱟᱹᱣ ᱞᱟᱹᱜᱤᱫ, ᱞᱟᱹᱭ ᱠᱮᱜᱼᱟᱭ ᱚᱱᱟ ᱫᱟᱜ ᱨᱮ ᱟᱹᱰᱤ ᱜᱟᱱ ᱪᱮᱫ ᱠᱚ ᱧᱩᱨ ᱟᱠᱟᱱᱟ, ᱠᱟᱸᱪᱚ ᱠᱚ, ᱟᱨ ᱵᱟᱭ ᱪᱟᱞᱟᱣ ᱦᱚᱪᱚ ᱞᱮᱫᱤᱧᱟ᱾ ᱪᱮᱫ ᱯᱮ ᱞᱟᱹᱭᱟ ᱟᱫᱚ? ᱟᱢ ᱜᱚᱡ ᱞᱮᱠᱷᱟᱱ ᱯᱷᱮᱨ ᱚᱠᱚᱭ ᱥᱮᱵᱟ ᱫᱮᱵᱟᱭᱤᱧᱟ? ᱦᱮᱸ? ᱮᱠᱪᱩᱭᱮᱞᱤ ᱱᱚᱰᱮᱱᱟᱜ ᱵᱤᱪ ᱮᱠᱫᱚᱢ ᱠᱷᱟᱨᱟᱯ ᱜᱮᱭᱟ᱾ ᱵᱟᱝ ᱠᱷᱟᱨᱟᱯ ᱢᱟᱱᱮ ᱪᱮᱫ, ᱧᱮᱞ ᱞᱟᱹᱜᱤᱫ ᱴᱷᱤᱠ ᱜᱮᱭᱟ, ᱢᱮᱱᱠᱷᱟᱱ ᱚᱸᱰᱮ ᱪᱟᱞᱟᱣ ᱠᱟᱛᱮ ᱡᱮ ᱛᱩᱯᱩᱱᱟᱵᱚᱱ, ᱫᱚᱱᱟᱵᱚᱱ, ᱚᱱᱟ ᱠᱚᱫᱚ ᱵᱟᱝ ᱜᱟᱱᱚᱜᱼᱟ᱾ ᱮᱠᱷᱮᱱ ᱡᱟᱸᱜᱟ ᱛᱮᱫᱚ ᱵᱟᱝᱟ᱾ ᱦᱳᱭ, ᱯᱩᱨᱟᱹ ᱠᱟᱸᱪᱚ ᱠᱚ ᱧᱩᱨ ᱟᱠᱟᱱᱟ ᱮᱠᱫᱚᱢ᱾ ᱠᱟᱸᱪᱚ, ᱜᱚᱸᱜᱷᱟ, ᱥᱟᱢᱠᱟ, ᱡᱷᱚᱛᱚ᱾ ᱱᱤᱛᱚᱜ ᱫᱚ ᱨᱩᱣᱟᱹᱲ ᱞᱟᱹᱜᱤᱫ ᱞᱤᱧ, ᱠᱟᱹᱴᱤᱡ ᱪᱩᱞᱩᱝ ᱡᱚᱢ ᱵᱟᱲᱟ ᱠᱟᱛᱮ, ᱯᱩᱬᱤ ᱥᱟᱡᱽ ᱥᱟᱯᱲᱟᱣ ᱠᱟᱛᱮ ᱵᱷᱟᱹᱵᱤᱭᱮᱫᱼᱟ ᱞᱤᱧ ᱠᱤᱪᱷᱩ ᱵᱷᱤᱰᱤᱭᱳ ᱵᱮᱱᱟᱣᱟᱞᱤᱧ᱾ ᱦᱳᱭ᱾ ᱛᱚ ᱫᱮᱠᱷᱤ ᱛᱤᱱᱟᱹᱝ ᱱᱟᱦᱟᱜ ᱥᱟᱠᱥᱮᱥᱚᱜ ᱠᱟᱱ ᱛᱟᱹᱞᱤᱧᱟ᱾ ᱱᱚᱰᱮ ᱵᱮᱱᱟᱣᱟᱞᱟᱝ, ᱱᱚᱰᱮ᱾ ᱦᱳᱭ, ᱤᱱᱟᱹ ᱛᱮ ᱠᱟᱹᱴᱤᱡ ᱪᱩᱞᱩᱝ ᱢᱟᱨᱥᱟᱞ ᱠᱚᱜᱼᱟ ᱱᱟᱦᱟᱜ, ᱱᱚᱰᱮ ᱦᱚᱸ ᱵᱮᱱᱟᱣᱟᱞᱟᱝ, ᱵᱤᱪ ᱨᱮᱦᱚᱸ ᱵᱮᱱᱟᱣᱟᱞᱟᱝ᱾ ᱦᱚᱸ᱾ ᱛᱚ ᱪᱚᱞᱚ, ᱥᱮᱱ ᱞᱮᱜᱮ᱾ ᱡᱚᱢᱟᱜ ᱨᱮᱰᱤ᱾ ᱵᱨᱮᱠᱯᱷᱟᱥᱴ᱾ ᱭᱮᱥ᱾ ᱛᱚ ᱪᱮᱫ ᱪᱮᱫ ᱮᱢ ᱟᱠᱟᱫ ᱠᱚ? ᱯᱩᱨᱤ, ᱵᱤᱞᱤ, ᱢᱤᱴᱷᱟ᱾ ᱤᱧ ᱢᱟ ᱨᱟᱹᱥᱠᱟᱹ ᱨᱮ ᱢᱮᱱᱟᱹᱧ, ᱯᱨᱚᱛᱛᱮᱠᱴᱟ ᱢᱤᱞ ᱨᱮ ᱢᱤᱫᱴᱟᱝ ᱠᱟᱛᱮ ᱢᱤᱴᱷᱟ ᱠᱚ ᱮᱢᱟᱹᱧ ᱠᱟᱱᱟ ᱠᱚ, ᱟᱨ ᱜᱷᱩᱜᱽᱱᱤ᱾ ᱡᱚᱢ ᱠᱟᱜ ᱢᱮ᱾ ᱟᱨ ᱡᱩᱫᱤ ᱢᱤᱴᱷᱟ ᱵᱟᱝ ᱡᱚᱢᱟᱢ, ᱤᱧ ᱮᱢ ᱠᱟᱹᱧ ᱢᱮ᱾ ᱱᱩᱭ ᱢᱟ ᱢᱤᱴᱷᱟ ᱯᱨᱤᱭᱚ ᱦᱚᱲ ᱵᱟᱝ ᱠᱟᱱᱟᱭ᱾ ᱵᱟᱝ, ᱵᱟᱝ, ᱢᱤᱫᱴᱟᱝ ᱫᱚ ᱡᱚᱢ ᱫᱟᱲᱮᱭᱟᱜᱼᱟ᱾ ᱟᱨ ᱞᱚᱞᱚ ᱞᱚᱞᱚ ᱯᱩᱨᱟᱹ ᱯᱷᱩᱞᱟᱹ ᱯᱷᱩᱞᱟᱹ ᱜᱮ ᱮᱢ ᱠᱟᱜ ᱞᱟᱝ᱾ ᱵᱮᱥ ᱵᱩᱡᱷᱟᱹᱜ ᱠᱟᱱᱟ? ᱱᱚᱰᱮ ᱡᱚᱢᱟᱜ ᱠᱳᱱᱳ ᱴᱮᱱᱥᱚᱱ ᱵᱟᱝ᱾ ᱛᱚ ᱱᱚᱜᱼᱚᱭ ᱠᱟᱹᱴᱤᱡ ᱡᱚᱢ ᱞᱮᱜᱤᱧ᱾ ᱛᱟᱨᱯᱚᱨᱮ ᱱᱚᱝᱠᱟ ᱚᱠᱚᱭ ᱠᱚᱯᱮ ᱡᱩᱫᱤ ᱧᱮᱞᱮᱜᱼᱟ ᱯᱮ, ᱱᱤᱛ ᱫᱷᱟᱹᱵᱤᱡ ᱧᱮᱞᱮᱜᱼᱟ ᱯᱮ, ᱤᱧ ᱢᱟ ᱨᱮᱠᱚᱢᱮᱱᱰ ᱯᱮ, ᱠᱮᱢᱯᱤᱝ ᱨᱮ ᱪᱟᱞᱟᱜ ᱯᱮ᱾ ᱡᱟᱦᱟᱸ ᱨᱮᱜᱮ ᱪᱟᱞᱟᱜ ᱠᱟᱱᱟ ᱯᱮ, ᱡᱩᱫᱤ ᱠᱮᱢᱯᱤᱝ ᱢᱮᱱᱟᱜᱼᱟ ᱥᱤᱥᱴᱮᱢ, ᱚᱸᱰᱮ ᱪᱟᱞᱟᱜ ᱯᱮ᱾ ᱡᱚᱢᱟᱜ ᱴᱮᱱᱥᱚᱱ ᱵᱟᱹᱪᱩᱜ, ᱚᱠᱟᱨᱮ ᱦᱳᱴᱮᱞ ᱯᱷᱳᱴᱮᱞ ᱵᱟᱝᱟ, ᱩᱱᱠᱩ ᱜᱮ ᱵᱮᱱᱟᱣ ᱠᱟᱛᱮ ᱮᱢᱟ ᱯᱮᱭᱟ ᱠᱚ᱾ ᱟᱨ ᱵᱮᱥ ᱵᱮᱥ ᱜᱮ ᱢᱮᱱᱩ ᱛᱟᱦᱮᱱ ᱜᱮᱭᱟ᱾ ᱡᱮᱦᱮᱛᱩ ᱠᱤ ᱟᱹᱞᱤᱧ ᱵᱟᱨᱭᱟ ᱯᱮᱭᱟ ᱪᱟᱞᱟᱣ ᱠᱟᱱᱟᱞᱤᱧ᱾ ᱯᱩᱨᱟᱹ ᱚᱲᱟᱜ ᱞᱮᱠᱟ ᱡᱚᱢᱟᱜ ᱛᱟᱦᱮᱱ ᱜᱮᱭᱟ᱾ ᱦᱳᱴᱮᱞ ᱨᱮᱫᱚ ᱠᱟᱹᱴᱤᱡ ᱨᱤᱪ ᱛᱟᱦᱮᱱ ᱜᱮᱭᱟ ᱥᱮ᱾ ᱤᱥ, ᱡᱚᱢ ᱵᱟᱲᱟ ᱠᱟᱛᱮᱫ, ᱟᱦᱟ, ᱟᱦᱟ, ᱱᱩᱭ ᱜᱮ ᱞᱟᱭᱤᱵᱷ ᱠᱚᱴᱟᱭᱮᱫᱼᱟ, ᱦᱮᱸ᱾ ᱟᱨ ᱱᱚᱰᱮ ᱩᱭᱦᱟᱹᱨ ᱟᱠᱟᱫ ᱟᱢ ᱛᱚ? ᱦᱚᱞᱟ ᱢᱤᱫᱴᱤᱡ ᱧᱩᱨ ᱞᱮᱱᱟ ᱱᱚᱰᱮ᱾ ᱱᱚᱣᱟ ᱨᱮᱜᱮ ᱦᱚᱞᱟ ᱢᱤᱫ ᱦᱚᱲ ᱧᱩᱨ ᱞᱮᱱᱟᱭ᱾ ᱟᱫᱚ ᱩᱱᱤ ᱧᱮᱞᱛᱮ ᱤᱧ ᱫᱚ ᱵᱷᱟᱹᱵᱤᱜ ᱛᱟᱦᱮᱱᱤᱧ, ᱤᱧ ᱪᱷᱤᱞᱟᱝ ᱞᱮᱠᱟ ᱧᱩᱨᱩᱜ ᱟᱹᱧ ᱥᱮ ᱵᱟᱝ᱾ ᱧᱮᱞ ᱠᱮᱫᱟᱹᱧ ᱤᱧᱟᱹᱜ ᱫᱚ ᱴᱷᱤᱠ ᱜᱮᱭᱟ, ᱵᱟᱝ ᱧᱩᱨᱩᱜ ᱠᱟᱱᱟ᱾ ᱳ, ᱩᱱᱤ ᱟᱢ ᱴᱷᱮᱱ ᱠᱷᱚᱱ ᱯᱟᱛᱞᱤ ᱛᱟᱦᱮᱸ ᱞᱮᱱᱟᱭ, ᱛᱟᱣ ᱧᱩᱨ ᱟᱠᱟᱱᱟᱭ᱾ ᱛᱚ ᱵᱷᱟᱹᱵᱤ ᱚᱱᱟ ᱜᱮᱛᱚ, ᱤᱧ ᱴᱷᱮᱱ ᱠᱷᱚᱱ ᱠᱤᱱᱛᱩ ᱩᱱᱤ ᱦᱚᱲᱢᱚ ᱠᱚᱢ ᱜᱮ ᱛᱟᱦᱮᱸ ᱞᱮᱱᱟ, ᱠᱤᱱᱛᱩ ᱩᱱᱤ ᱫᱚ ᱧᱩᱨ ᱟᱠᱟᱱᱟᱭ, ᱤᱧ ᱫᱚ ᱵᱟᱝ ᱧᱩᱨᱩᱜ ᱠᱟᱹᱱᱟᱹᱧ᱾ ᱟᱪᱪᱷᱟ, ᱵᱮᱥᱴ ᱚᱯᱷ ᱞᱟᱠ᱾ ᱛᱚ ᱵᱨᱮᱠᱯᱷᱟᱥᱴ ᱠᱚ ᱠᱚᱢᱯᱞᱤᱴ ᱯᱚᱨᱮ ᱠᱟᱹᱴᱤᱡ ᱪᱩᱞᱩᱝ ᱠᱷᱟᱹᱴᱤ ᱢᱟᱨᱟᱜ ᱛᱟᱦᱮᱱᱟᱞᱤᱧ, ᱛᱟᱨᱯᱚᱨ ᱱᱚᱜᱼᱚᱭ ᱢᱤᱫᱴᱟᱝ ᱠᱟᱛᱮ ᱰᱟᱵ ᱫᱟᱜ ᱠᱚ ᱮᱢ ᱟᱠᱟᱫ ᱠᱚ ᱱᱟᱦᱟᱜ, ᱱᱚᱣᱟ ᱧᱩ ᱵᱟᱲᱟ ᱠᱟᱛᱮ, ᱨᱮᱰᱤ ᱵᱟᱲᱟ ᱠᱟᱛᱮ ᱟᱨ ᱢᱤᱫ ᱡᱟᱭᱜᱟ ᱪᱟᱞᱟᱜ ᱟᱹᱞᱤᱧ ᱵᱤᱪ ᱨᱮ, ᱟᱨ ᱢᱤᱫ ᱦᱚᱲ ᱫᱮᱠᱷᱟᱭ ᱠᱟᱹᱱᱟᱹᱧ ᱱᱟ ᱪᱮᱫ ᱪᱤᱠᱟᱹᱭᱟ᱾ ᱱᱩᱭ ᱜᱮ ᱯᱩᱨᱟᱹ ᱵᱷᱮᱠᱮᱥᱚᱱ ᱨᱮ ᱢᱮᱱᱟᱭᱟ ᱞᱮᱠᱟ ᱵᱩᱡᱷᱟᱹᱜ ᱠᱟᱱᱟ᱾ पीस ढूंढने आए हैं। Do not disturb. Piece ᱧᱟᱢᱮᱫ ᱟᱢ ᱥᱮ? ᱦᱮᱸ᱾ ᱯᱩᱨᱟᱹ ᱮᱠᱫᱚᱢ ᱨᱟᱡᱟ ᱞᱮᱠᱟ ᱯᱩᱨᱟᱹ ᱫᱳᱞᱱᱟ ᱥᱟᱶᱛᱮ ᱰᱟᱵ, ᱟᱨ ᱛᱟᱞᱟ ᱛᱟᱞᱟ ᱨᱮ ᱢᱤᱫᱴᱮᱱ ᱵᱟᱨᱭᱟ ᱯᱷᱳᱴᱳ ᱩᱴᱷᱟᱹᱜ ᱟᱭ, ᱚᱠᱟ ᱠᱩᱥᱤᱜ ᱠᱟᱱᱟ᱾ ᱵᱟᱥ, ᱱᱳ ᱴᱮᱱᱥᱚᱱ, ᱵᱤᱱᱫᱟᱥ ᱱᱟ? ᱟᱫᱚ ᱡᱤᱱᱫᱮᱜᱤ ᱵᱷᱚᱨ ᱴᱮᱱᱥᱚᱱ ᱞᱮᱠᱮ ᱠᱭᱟ ᱯᱷᱟᱭᱫᱟ? ᱵᱮᱥ ᱵᱩᱡᱷᱟᱹᱜᱼᱟ? ᱢᱤᱴᱷᱟ ᱵᱩᱡᱷᱟᱹᱜ ᱠᱟᱱᱟ ᱵᱟᱝ? ᱟᱨ ᱱᱚᱣᱟ ᱤᱧᱟᱹᱜ ᱫᱚ ᱱᱚᱰᱮ ᱢᱮᱱᱟᱜᱼᱟ᱾ ᱱᱚᱝᱠᱟ ᱥᱮᱱᱟ, ᱵᱟᱹᱦᱩ ᱛᱤᱧ ᱦᱚᱸ ᱥᱮᱵᱟ ᱞᱮᱠᱷᱟᱱ ᱥᱮᱱᱟ ᱨᱟᱹᱥᱠᱟᱹᱜ ᱤᱧ᱾ ᱤᱱᱟᱹ ᱠᱷᱟᱹᱞᱤ ᱮᱜᱮᱨᱤᱧ ᱠᱟᱱᱟ᱾ ᱛᱤᱥ ᱮᱜᱮᱨ ᱠᱮᱫ ᱢᱮᱭᱟ ᱱᱟ? ᱱᱚᱝᱠᱟ ᱜᱤᱛᱤᱡ ᱠᱚᱧ ᱦᱮᱡ ᱠᱟᱛᱮ ᱡᱚᱢ ᱦᱚᱪᱚᱧᱟᱢ᱾ ᱟᱦᱟ, ᱵᱟᱧᱪᱟᱣ ᱵᱟᱝ ᱠᱚᱨᱟᱭ ᱜᱮᱭᱟᱹᱧ, ᱚᱱᱠᱟ ᱞᱟᱹᱭᱟ᱾ ᱠᱚᱨᱟᱣ ᱫᱚ ᱠᱚᱨᱟᱣ ᱜᱮᱭᱟ᱾ ᱡᱟᱹᱯᱤᱫ ᱜᱮᱭᱟᱭ, ᱟᱹᱭᱩᱵ ᱵᱮᱲᱟ ᱵᱮᱨᱮᱫ ᱦᱚᱪᱚ ᱠᱟᱛᱮ ᱜᱤᱫᱽᱨᱟᱹ ᱞᱮᱠᱟ ᱡᱚᱢ ᱦᱚᱪᱚᱭ ᱜᱮᱭᱟᱹᱧ ᱱᱟ᱾ ᱛᱚ, ᱚᱱᱟ ᱠᱚ᱾ ᱢᱚᱡᱟ ᱵᱩᱡᱷᱟᱹᱜ ᱠᱟᱱᱟ ᱥᱟᱹᱨᱤ ᱜᱮ᱾ ᱱᱚᱝᱠᱟ ᱜᱤᱛᱤᱡ ᱠᱚᱜ ᱟᱢ, ᱜᱩᱲᱫᱟᱹ ᱠᱚᱜ ᱟᱢ, ᱡᱷᱩᱞᱱᱟ ᱠᱷᱮᱞᱳᱭᱟᱢ ᱟᱨ ᱮᱢᱟᱢᱟ ᱠᱚ ᱢᱤᱫᱴᱤᱡ ᱯᱚᱨᱮ ᱢᱤᱫᱴᱤᱡ ᱡᱚᱢᱟᱜ ᱡᱤᱱᱤᱥ᱾ ᱭᱮᱥ᱾ ᱱᱚᱰᱮ ᱦᱚᱸ ᱡᱚᱛᱚ ᱦᱚᱲ ᱵᱟᱰᱟᱭ ᱧᱟᱢ ᱟᱠᱟᱫ ᱠᱚ ᱡᱮ ᱟᱹᱞᱤᱧᱟᱜ ᱟᱱᱤᱵᱷᱟᱨᱥᱟᱨᱤ ᱠᱟᱱ ᱛᱟᱹᱞᱤᱧᱟ᱾ ᱠᱟᱹᱴᱤᱡ ᱪᱩᱞᱩᱝ ᱴᱨᱤᱴᱢᱮᱱᱴ ᱦᱚᱸ ᱧᱟᱢᱮᱫᱼᱟ ᱞᱤᱧ ᱚᱱᱠᱟ ᱜᱮ᱾ ᱟᱨ ᱱᱚᱜᱼᱚᱭ ᱧᱮᱞ ᱛᱟᱵᱚᱱ ᱯᱮ, ᱦᱟᱱᱛᱮ ᱨᱮ ᱴᱮᱱᱴ ᱢᱮᱱᱟᱜᱼᱟ᱾ ᱚᱱᱟ ᱴᱮᱱᱴ ᱫᱚ ᱵᱟᱹᱞᱤᱧ ᱦᱟᱛᱟᱣ ᱠᱟᱜ ᱞᱤᱧᱟ᱾ ᱱᱮᱠᱥᱴ ᱴᱟᱭᱤᱢ ᱢᱤᱫ ᱡᱟᱭᱜᱟ ᱴᱮᱱᱴ ᱴᱨᱟᱭ ᱟᱞᱟᱝ, ᱦᱮᱸ? ᱱᱚᱰᱮ ᱫᱚ ᱵᱟᱝᱟ᱾ ᱢᱟᱱᱮ ᱮᱴᱟᱜ ᱠᱳᱱᱳ ᱚᱱᱠᱟ ᱡᱟᱭᱜᱟ ᱢᱮᱱᱟᱜᱼᱟ, ᱱᱚᱰᱮ ᱜᱮ ᱴᱮᱱᱴ ᱠᱩᱥᱤᱭᱟᱜ᱾ ᱦᱳᱭ᱾ ᱡᱮᱢᱚᱱ ᱚᱱᱩᱜᱩᱲ ᱪᱟᱞᱟᱣ ᱞᱮᱱᱟ ᱞᱟᱝ᱾ ᱦᱳᱭ᱾ ᱱᱤᱛᱚᱜ ᱫᱚ ᱛᱩᱯᱩ ᱵᱟᱲᱟ ᱠᱚᱢᱯᱞᱤᱴ ᱠᱟᱛᱮ ᱱᱤᱛᱚᱜ ᱡᱚᱢ ᱫᱩᱲᱩᱵ ᱦᱩᱭ ᱠᱟᱱᱟ ᱞᱤᱧ ᱱᱟᱦᱟᱜ᱾ ᱡᱚᱢ ᱦᱤᱡᱩᱜ ᱠᱟᱱᱟ, ᱚᱱᱟ ᱞᱟᱦᱟᱨᱮ ᱱᱩᱭ ᱠᱟᱹᱴᱤᱡ ᱪᱩᱞᱩᱝ ᱧᱮᱞᱮᱜᱼᱟᱭ ᱯᱷᱳᱱ ᱛᱮ, ᱟᱨ ᱢᱤᱫᱴᱟᱝ ᱞᱳᱠᱮᱥᱚᱱ ᱡᱩᱫᱤ ᱵᱮᱥ ᱛᱟᱦᱮᱸ ᱠᱚᱜᱼᱟ ᱛᱟᱦᱞᱮ ᱤᱫᱤᱧᱟᱭ ᱞᱟᱹᱭᱮᱜᱼᱟᱭ ᱱᱟ᱾ ᱟᱨ ᱱᱤᱛᱚᱜ ᱫᱚ ᱚᱠᱟᱨᱮ ᱢᱮᱱᱟᱜ ᱞᱟᱝᱟ ᱚᱱᱟ ᱞᱟᱹᱭ ᱢᱮ ᱧᱩᱛᱩᱢ? ᱱᱤᱛᱚᱜ ᱫᱚ ᱰᱩᱵᱞᱟᱜᱚᱰᱤ᱾ ᱟᱨ ᱚᱠᱟᱴᱟᱜ ᱧᱮᱞᱮᱜ ᱟᱢ? ᱱᱤᱛᱚᱜ ᱫᱚ ᱵᱟᱜᱽᱲᱟ᱾ ᱵᱟᱜᱽᱲᱟ᱾ ᱤᱧ ᱚᱠᱟ ᱪᱮᱫ ᱠᱟᱹᱢᱤ ᱚᱱᱠᱟ ᱞᱟᱹᱭ ᱢᱮ᱾ ᱯᱟᱠᱫᱟ᱾ ᱯᱟᱠᱫᱟ ᱫᱚ ᱵᱟᱝ, ᱵᱟᱜᱽᱫᱟ᱾ ᱟᱨ ᱱᱚᱜᱼᱚᱭ ᱡᱚᱢᱟᱜ ᱦᱚᱸ ᱦᱮᱡ ᱥᱮᱴᱮᱨ ᱦᱩᱭᱱᱟ, ᱦᱤᱡᱩᱜ ᱠᱟᱱᱟ ᱱᱟᱦᱟᱜ ᱡᱚᱢᱟᱜ᱾ ᱪᱚᱞᱚ, ᱛᱮᱦᱮᱧ ᱫᱚ ᱦᱮᱸ, ᱟᱢᱟᱨ ᱯᱟᱢᱯᱞᱮᱴ᱾ ᱳ, ᱴᱷᱤᱠ ᱟᱪᱷᱮ᱾ ᱢᱟᱱᱮ ᱯᱟᱢᱯᱞᱮᱴ ᱛᱟᱝ, ᱯᱟᱢᱯᱞᱮᱴ, ᱦᱮᱸ, ᱦᱮᱸ, ᱯᱟᱢᱯᱞᱮᱴ ᱛᱟᱝ᱾ ᱱᱟ, ᱱᱟ, ᱯᱟᱨᱴᱤᱥᱚᱱ᱾ ᱛᱚ ᱤᱧ ᱫᱚ ᱚᱰᱟᱨ ᱟᱠᱟᱫ ᱤᱧ ᱯᱟᱢᱯᱞᱮᱴ ᱦᱟᱹᱠᱩ, ᱟᱨ ᱩᱱᱤ ᱫᱚ ᱚᱰᱟᱨ ᱟᱠᱟᱫ ᱤᱪᱟᱹᱜ ᱦᱟᱹᱠᱩ᱾ ᱤᱪᱟᱹᱜ ᱦᱟᱹᱠᱩ᱾ ᱛᱚ ᱤᱧ ᱞᱟᱹᱭᱮᱫ ᱤᱧ ᱯᱟᱢᱯᱞᱮᱴ ᱟᱫᱷᱟ ᱤᱧ ᱡᱚᱢᱟᱹᱧ, ᱟᱢ ᱮᱢᱟᱹᱧ ᱤᱪᱟᱹᱜ ᱦᱟᱹᱠᱩ, ᱟᱫᱷᱟ ᱟᱢ ᱡᱚᱢᱟ, ᱟᱫᱷᱟ ᱤᱢᱟᱹᱧ ᱢᱮ᱾ ᱛᱚ ᱱᱚᱜᱼᱚᱭ ᱦᱮᱡ ᱥᱮᱴᱮᱨ ᱦᱩᱭᱱᱟ᱾ ᱥᱩᱨ ᱜᱮᱭᱟ, ᱥᱮᱱ ᱦᱤᱡᱩᱜ ᱟᱞᱟᱝ ᱱᱟᱜ ᱢᱤᱫ ᱡᱚᱠᱷᱟ᱾ ᱟᱪᱪᱷᱟ, ᱴᱷᱤᱠ ᱜᱮᱭᱟ᱾ ᱪᱚᱞᱚ ᱱᱚᱣᱟ ᱴᱮᱥᱴ ᱤᱧ᱾ ᱱᱚᱣᱟᱴᱟᱜ ᱚᱠᱟᱨᱮ ᱡᱚᱢ ᱟᱠᱟᱫ ᱤᱧ ᱞᱮᱠᱟ ᱵᱩᱡᱷᱟᱹᱜ ᱠᱟᱱᱟ, ᱧᱮᱞ ᱢᱮᱥᱮ ᱱᱚᱣᱟᱴᱟᱜ᱾ ᱵᱟᱫᱟᱢ, ᱵᱟᱫᱟᱢ ᱠᱚᱴᱟ ᱢᱮᱥᱟ ᱟᱠᱟᱫ᱾ ᱱᱚᱣᱟ ᱢᱟᱱᱮ ᱯᱷᱞᱮᱵᱟᱨ ᱴᱟ ᱠᱟᱹᱴᱤᱡ ᱪᱤᱱᱦᱟᱹ ᱪᱤᱱᱦᱟᱹ ᱵᱩᱡᱷᱟᱹᱜ ᱤᱧ, ᱚᱠᱟᱨᱮ ᱪᱚ ᱡᱚᱢ ᱟᱠᱟᱫ ᱤᱧ ᱞᱮᱠᱟ᱾ ᱥᱟᱞᱟᱰ᱾ ᱴᱮᱥᱴᱤ᱾ ᱟᱢ ᱞᱮᱠᱟ᱾ ᱢᱟᱞᱟᱭᱠᱟᱨᱤ᱾ ᱤᱧ ᱞᱮᱠᱟ ᱜᱮ ᱵᱮᱱᱟᱣ ᱠᱟᱜ ᱠᱚ᱾ ᱫᱮᱠᱷᱤ ᱱᱚᱸᱰᱮᱱᱟᱜ ᱢᱟᱞᱟᱭᱠᱟᱨᱤ ᱪᱮᱫᱠᱟ ᱵᱩᱡᱷᱟᱹᱜ ᱠᱟᱱᱟ᱾ ᱚᱱᱟ ᱴᱮᱥᱴ ᱜᱮ ᱥᱮ? ᱦᱳᱭ᱾ ᱛᱚ ᱪᱚᱞᱚ, ᱡᱚᱢ ᱞᱮᱜᱮ ᱞᱤᱧ᱾ ᱦᱳᱭ᱾ ᱛᱟᱨᱯᱚᱨ ᱡᱚᱢ ᱵᱟᱲᱟ ᱠᱟᱛᱮ, ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ᱾ ᱟᱨ ᱠᱤᱪᱷᱩ ᱜᱷᱟᱹᱲᱤᱡ ᱞᱟᱦᱟᱨᱮ ᱵᱤᱪ ᱥᱮᱱ ᱞᱮᱱ ᱛᱟᱦᱮᱱᱟᱞᱤᱧ, ᱫᱚᱢᱮ ᱵᱷᱤᱰᱤᱭᱳ ᱠᱟᱜᱼᱟ ᱞᱤᱧ, ᱫᱚᱢᱮ ᱵᱷᱤᱰᱤᱭᱳ ᱠᱟᱜᱼᱟ ᱞᱤᱧ᱾ ᱚᱱᱟ ᱚᱞᱨᱮᱰᱤ ᱧᱮᱞ ᱦᱩᱭ ᱟᱠᱟᱫ ᱯᱮ ᱵᱚᱫᱮ ᱱᱟᱦᱟᱜ ᱵᱷᱤᱰᱤᱭᱳ ᱠᱚ, ᱥᱚᱨᱴᱥ ᱠᱚ ᱧᱮᱞ ᱯᱮ ᱱᱟᱦᱟᱜ ᱥᱚᱨᱴᱥ ᱨᱮ᱾ ᱦᱳᱭ, ᱛᱚ ᱪᱚᱞᱚ᱾ ᱪᱮᱫ ᱚᱵᱚᱥᱛᱟ? ᱛᱤᱱᱟᱹᱜ ᱡᱚᱢ ᱪᱟᱵᱟ ᱟᱠᱟᱫ ᱧᱮᱞ ᱯᱮ᱾ ᱪᱮᱫᱠᱟ ᱜᱤᱰᱤ ᱟᱠᱟᱫ ᱡᱚᱢ ᱠᱟᱛᱮ ᱧᱮᱞ ᱛᱟᱭ ᱯᱮ᱾ ᱯᱩᱨᱟᱹ ᱯᱞᱮᱴ ᱪᱮᱠᱟ ᱛᱟᱦᱮᱸ ᱞᱮᱱᱟ, ᱯᱩᱨᱟᱹ ᱯᱷᱟᱸᱠᱟ ᱩᱛᱟᱹᱨ ᱟᱠᱟᱫ᱾ ᱦᱳᱭ᱾ ᱪᱮᱠᱟ ᱵᱩᱡᱷᱟᱹᱣ ᱠᱮᱫᱟᱢ ᱡᱚᱢ ᱠᱟᱛᱮ? ᱦᱮᱸ, ᱮᱠᱪᱩᱭᱮᱞᱤ ᱫᱚᱨᱭᱟ ᱨᱮ ᱪᱟᱞᱟᱣ ᱞᱮᱱᱟᱞᱤᱧ ᱥᱮ, ᱫᱚᱱ ᱵᱟᱲᱟ ᱠᱮᱜᱼᱟ ᱞᱤᱧ ᱛᱚ, ᱨᱮᱸᱜᱮᱡ ᱞᱮᱫ ᱞᱤᱧᱟ ᱥᱚᱠᱛᱚ ᱜᱮ᱾ ᱜᱚᱦᱚᱲ ᱢᱚᱦᱚᱲ ᱠᱟᱛᱮ ᱡᱚᱢ ᱠᱮᱜᱼᱟ ᱞᱤᱧ ᱮᱠᱟᱛᱟᱨᱮ᱾ ᱤᱧ ᱫᱚ ᱢᱟᱞᱟᱭᱠᱟᱨᱤ ᱪᱤᱝᱲᱤ, ᱤᱪᱟᱹᱜ ᱦᱟᱹᱠᱩ ᱢᱟᱞᱟᱭᱠᱟᱨᱤ ᱠᱚ ᱠᱚᱭ ᱞᱮᱜᱼᱤᱧ, ᱟᱨ ᱩᱱᱤ ᱫᱚ ᱯᱟᱢᱯᱞᱮᱴ᱾ ᱟᱵᱚ ᱥᱟᱱᱛᱟᱲ ᱛᱮ ᱪᱮᱫ ᱞᱟᱹᱭ ᱜᱮᱭᱟ ᱠᱚ ᱵᱟᱝ ᱵᱟᱰᱟᱭᱟᱹᱧ᱾ ᱛᱚ ᱚᱱᱟ ᱠᱚᱭ ᱞᱮᱜᱼᱟᱭ, ᱩᱱᱤᱭᱟᱜ ᱫᱚ ᱵᱮᱥ ᱵᱟᱝ ᱵᱩᱡᱷᱟᱹᱜ ᱠᱟᱱ ᱛᱟᱦᱮᱱᱟ, ᱤᱧᱟᱹᱜ ᱯᱩᱨᱟᱹ ᱤᱧᱟᱹᱜ ᱦᱚᱸ ᱵᱮᱥ ᱵᱩᱡᱷᱟᱹᱜ ᱠᱟᱱ ᱛᱟᱦᱮᱸᱫ᱾ ᱵᱟᱝ, ᱡᱮ ᱡᱟᱨ ᱴᱮᱥᱴ᱾ ᱦᱳᱭ, ᱛᱚ ᱱᱤᱛᱚᱜ ᱜᱚᱦᱚᱲ ᱠᱟᱛᱮ ᱯᱩᱨᱟᱹ ᱪᱟᱴᱚᱜ ᱥᱤᱫᱷᱟᱹ ᱟᱠᱟᱫ ᱞᱤᱧ᱾ ᱟᱨ ᱱᱚᱣᱟ ᱛᱟᱦᱮᱸ ᱫᱚᱦᱚ ᱠᱟᱱᱟ ᱵᱟᱝ᱾ ᱤᱱᱟᱹᱜ ᱜᱮ ᱛᱟᱦᱮᱱᱟ ᱚᱱᱟ ᱫᱚ᱾ ᱟᱨ ᱱᱤᱛᱚᱜ ᱪᱤᱠᱟᱹᱭᱟᱢ? ᱡᱟᱹᱯᱤᱫ᱾ ᱚᱱᱟ ᱫᱳᱞᱱᱟ ᱨᱮ? ᱱᱚᱰᱮ ᱫᱳᱞᱱᱟ ᱢᱤᱫᱴᱤᱡ ᱢᱮᱱᱟᱜᱼᱟ, ᱡᱷᱤᱞᱟᱹᱝ ᱢᱤᱫᱴᱤᱡ᱾ ᱪᱚᱞᱚ᱾ ᱧᱮᱞ ᱟᱠᱟᱫ ᱯᱮ ᱥᱚᱨᱴᱥ ᱠᱚᱨᱮ ᱱᱟᱜ ᱟᱹᱰᱤ ᱪᱮᱦᱨᱟ᱾ ᱚᱸᱰᱮ ᱠᱟᱹᱴᱤᱡ ᱪᱩᱞᱩᱝ ᱡᱤᱨᱟᱹᱜ ᱟᱹᱞᱤᱧ᱾ ᱨᱩᱢ ᱛᱮᱫᱚ ᱵᱟᱹᱞᱤᱧ ᱪᱟᱞᱟᱜ ᱟᱹᱞᱤᱧ, ᱨᱩᱢ ᱛᱮᱫᱚ ᱠᱷᱟᱹᱞᱤ ᱜᱤᱛᱤᱡ ᱞᱟᱹᱜᱤᱫ᱾ ᱟᱹᱭᱩᱵ ᱵᱮᱲᱟ, ᱧᱤᱫᱟᱹ ᱵᱮᱲᱟ᱾ ᱛᱚ ᱡᱚᱢ ᱵᱟᱲᱟ ᱠᱚ ᱠᱚᱢᱯᱞᱤᱴ ᱮᱱ ᱛᱟᱹᱞᱤᱧᱟ, ᱱᱤᱛᱚᱜ ᱫᱚ ᱠᱟᱹᱴᱤᱡ ᱨᱮᱥᱴ ᱫᱚᱨᱠᱟᱨ᱾ ᱛᱚ ᱥᱮᱛᱟᱜ ᱠᱷᱚᱱ ᱜᱮ ᱯᱩᱨᱟᱹ ᱢᱟᱱᱮ ᱵᱤᱡᱤ ᱨᱮᱜᱮ ᱢᱮᱱᱟᱜ ᱞᱤᱧᱟ, ᱦᱟᱱᱟ ᱦᱟᱱᱟ ᱵᱷᱤᱰᱤᱭᱳ, ᱵᱟᱝᱠᱷᱟᱱ ᱯᱷᱳᱴᱳ, ᱵᱟᱝᱠᱷᱟᱱ ᱫᱟᱬᱟᱱ᱾ ᱛᱚ ᱱᱚᱜᱼᱚᱭ ᱱᱤᱛᱚᱜ ᱱᱩᱭ ᱠᱟᱹᱴᱤᱡ ᱪᱩᱞᱩᱝ ᱨᱮᱥᱴ ᱮᱢ ᱟᱠᱟᱫᱤᱧ, ᱢᱮᱛᱟ ᱠᱟᱫᱤᱧ 1 ᱜᱷᱚᱱᱴᱟ ᱜᱟᱱ ᱨᱮᱥᱴ ᱦᱟᱛᱟᱣ ᱢᱮ, ᱛᱟᱨᱯᱚᱨ ᱟᱨ ᱢᱤᱫᱴᱟᱝ ᱵᱤᱪ ᱨᱮ ᱥᱮᱱ ᱦᱩᱭᱩᱜᱼᱟ ᱱᱟᱦᱟᱜ᱾ ᱟᱨ ᱛᱮᱦᱮᱧ ᱤᱧᱟᱹᱜ ᱜᱮᱴᱟᱯ ᱱᱚᱜᱼᱚᱭ ᱧᱮᱞ ᱛᱟᱵᱚᱱ ᱯᱮ, ᱱᱚᱰᱮ ᱵᱮᱥ ᱞᱮᱠᱟ ᱵᱟᱝ ᱧᱮᱞᱚᱜ ᱠᱟᱱᱟ᱾ ᱟᱨ ᱪᱮᱫ ᱞᱟᱹᱭ ᱜᱮᱭᱟ ᱠᱚ, ᱵᱷᱤᱰᱤᱭᱳ ᱥᱩᱴ ᱟᱠᱟᱫᱟᱹᱧ, ᱧᱮᱞ ᱯᱮ ᱱᱟᱦᱟᱜ᱾ ᱟᱨ ᱱᱚᱰᱮ ᱢᱤᱫᱴᱮᱱ ᱡᱤᱱᱤᱥ ᱫᱮᱠᱷᱟᱭ ᱯᱮ ᱱᱟᱦᱟᱜ, ᱱᱚᱣᱟ ᱯᱟᱹᱪᱷᱞᱟᱹ ᱨᱮ ᱧᱮᱞ ᱛᱟᱵᱚᱱ ᱯᱮ, ᱱᱚᱣᱟ ᱥᱤᱝᱜᱮᱞ ᱥᱤᱝᱜᱮᱞ ᱴᱮᱱᱴ, ᱚᱱᱟ ᱠᱚᱫᱚ ᱱᱚᱜᱼᱚᱭ ᱱᱚᱣᱟ ᱥᱟᱭᱤᱰ ᱦᱚᱸ ᱥᱤᱝᱜᱮᱞ ᱥᱤᱝᱜᱮᱞ ᱴᱮᱱᱴ᱾ ᱟᱨ ᱦᱟᱱᱟ ᱠᱚᱪᱟ ᱨᱮ ᱧᱮᱞᱚᱜ ᱠᱟᱱᱟ ᱥᱮ ᱵᱟᱝᱟ, ᱚᱱᱮ ᱦᱟᱱᱟ ᱡᱟᱭᱜᱟ ᱨᱮ ᱢᱮᱱᱟᱜᱼᱟ, ᱚᱱᱟ ᱫᱚ ᱥᱮᱬᱟ ᱥᱮᱬᱟ ᱵᱟᱞᱟ ᱴᱮᱱᱴ ᱢᱮᱱᱟᱜᱼᱟ, ᱚᱱᱟ ᱫᱚ ᱯᱩᱨᱟᱹ ᱜᱨᱩᱯ ᱦᱚᱲ ᱞᱟᱹᱜᱤᱫ ᱢᱮᱱᱟᱜᱼᱟ᱾ ᱦᱮᱸ, ᱟᱹᱞᱤᱧ ᱢᱟ ᱠᱚᱴᱮᱡᱽ ᱨᱮ ᱢᱮᱱᱟᱜ ᱞᱤᱧᱟ ᱱᱟᱦᱟᱜ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫ ᱤᱧ ᱱᱟᱦᱟᱜ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ, ᱯᱩᱨᱟᱹ ᱞᱟᱸᱜᱟ ᱪᱟᱵᱟ ᱟᱠᱟᱱᱟᱞᱤᱧ ᱱᱟᱦᱟᱜ᱾ ᱫᱮᱠᱷᱟ ᱵᱚᱱ ᱟᱨ ᱢᱤᱫᱴᱤᱡ ᱵᱷᱤᱰᱤᱭᱳ ᱨᱮ ᱡᱩᱫᱤ ᱦᱩᱭᱩᱜ ᱠᱟᱱᱟ ᱱᱟᱦᱟᱜ᱾ ᱮᱠᱪᱩᱭᱮᱞᱤ ᱞᱟᱸᱜᱟ ᱟᱠᱟᱱᱟᱞᱤᱧ ᱥᱮ, ᱛᱚ ᱱᱤᱛᱚᱜ ᱴᱷᱤᱠ ᱵᱟᱹᱪᱩᱜ ᱡᱮ ᱪᱟᱞᱟᱜ ᱟᱹᱞᱤᱧ ᱥᱮ ᱵᱟᱝᱟ᱾ ᱛᱚ ᱡᱩᱫᱤ ᱪᱟᱞᱟᱜ ᱠᱟᱱᱟᱞᱤᱧ ᱱᱟᱦᱟᱜ, ᱚᱱᱟ ᱵᱞᱚᱜ ᱫᱮᱠᱷᱟᱣ ᱯᱮᱭᱟᱞᱤᱧ, ᱟᱨ ᱵᱟᱠᱷᱟᱱ ᱪᱮᱫ ᱠᱚ ᱪᱤᱠᱟᱹᱭᱮᱫᱼᱟ ᱞᱤᱧ ᱱᱟᱦᱟᱜ, ᱱᱤᱦᱟᱹᱛ ᱛᱮ ᱟᱯᱰᱮᱴ ᱨᱮ ᱛᱟᱦᱮᱱᱟ᱾ ᱱᱮᱠᱥᱴ ᱵᱞᱚᱜ ᱨᱮ᱾ ᱦᱳᱭ, ᱱᱮᱠᱥᱴ ᱵᱞᱚᱜ ᱨᱮ ᱛᱟᱦᱮᱱᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜ ᱯᱮ, ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱚᱠᱚᱭ ᱠᱚᱯᱮ ᱱᱟᱣᱟ ᱦᱮᱡ ᱟᱠᱟᱱᱟ, ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱢᱟ ᱛᱚᱵᱮ ᱵᱟᱭ ᱵᱟᱭ, ᱴᱟᱴᱟ ᱟᱨ ᱥᱟᱹᱜᱩᱱ ᱛᱟᱨᱟᱥᱤᱧ᱾ ᱴᱟᱴᱟ᱾